ᱮᱱᱟ, ᱱᱩᱭ ᱦᱮᱨᱮᱞ ᱢᱟ ᱱᱚᱰᱮ ᱜᱮ ᱧᱮᱯᱮᱞ ᱟᱞᱮᱭᱟ ᱫᱤᱱ ᱢᱟ᱾ ᱱᱤᱛ ᱦᱚᱸ ᱵᱟᱹᱱᱩᱜ ᱮᱠᱫᱚᱢ᱾ ᱪᱮᱫ ᱮᱢ ᱢᱮᱛᱟ ᱠᱚᱣᱟ ᱱᱩᱠᱩ ᱡᱟᱞ ᱠᱚᱴᱟ ᱦᱮᱨᱮᱞ ᱦᱚᱸ? ᱧᱮᱯᱮᱞ ᱦᱚᱦᱚᱣᱟᱢᱟ, ᱦᱮᱡ ᱦᱚᱸ ᱵᱟᱭ ᱦᱤᱡᱩᱜᱼᱟ᱾ ᱦᱟᱯᱮ, ᱢᱤᱫᱴᱤᱡ ᱤᱧ ᱠᱟᱹᱢᱤᱭᱟ, ᱱᱚᱣᱟᱧ ᱯᱷᱳᱱ ᱟᱭᱟ, ᱤᱱᱟᱹ ᱯᱚᱨᱮᱧ ᱴᱷᱤᱠᱟᱹᱭᱟ ᱚᱠᱟᱨᱮ ᱢᱮᱱᱟᱭᱟ᱾ ᱱᱚᱰᱮ ᱪᱮᱫ ᱵᱷᱟᱛᱨᱮᱢ ᱛᱤᱸᱜᱩ ᱦᱚᱪᱚ ᱠᱤᱫᱤᱧᱟ ᱩᱱᱟᱹᱜ ᱜᱷᱟᱹᱲᱤᱡ? ᱦᱟᱯᱮᱧ ᱯᱷᱳᱱ ᱟᱭ ᱞᱮᱜᱮ, ᱪᱤᱠᱟᱹ, ᱪᱮᱫ ᱞᱮᱠᱟᱭ ᱵᱩᱡᱷᱟᱹᱣ ᱠᱟᱫᱤᱧᱟ ᱱᱩᱭ? 92877। ᱦᱮᱞᱳ᱾ ᱦᱮᱞᱳ᱾ ᱚᱠᱟᱨᱮ ᱰᱟᱨᱞᱤᱝ, ᱚᱠᱟᱨᱮ? ᱱᱚᱰᱮᱢ ᱦᱮᱡ ᱦᱚᱪᱚ ᱠᱟᱹᱫᱤᱧ ᱫᱚ, ᱛᱤᱸᱜᱩ ᱦᱚᱪᱚ ᱠᱟᱹᱫᱤᱧᱟ᱾ ᱪᱤᱞᱤᱢ ᱵᱩᱡᱷᱟᱹᱣ ᱠᱟᱹᱫᱤᱧᱟ, ᱦᱮᱸ? ᱪᱤᱞᱤᱢ ᱵᱩᱡᱷᱟᱹᱣ ᱠᱟᱹᱫᱤᱧᱟ ᱤᱧ ᱫᱚ, ᱦᱮᱸ? ᱧᱮᱯᱮᱞ ᱵᱟᱢ ᱦᱮᱡ ᱫᱟᱲᱮᱭᱟᱜᱼᱟ᱾ ᱠᱷᱟᱹᱞᱤ ᱟᱢ ᱦᱚᱦᱚ ᱠᱟᱹᱫᱤᱧᱟ᱾ ᱦᱮᱞᱳ᱾ ᱦᱮᱞᱳ ᱰᱟᱨᱞᱤᱝ, ᱦᱮᱞᱳ᱾ ᱦᱮᱸ, ᱥᱮᱴᱮᱨᱮᱜᱼᱟᱢ? ᱟᱪᱪᱷᱟ, ᱟᱪᱪᱷᱟ, ᱥᱮᱴᱮᱨᱮᱜᱼᱟᱢ᱾ ᱮ ᱵᱟᱯᱨᱮ, ᱰᱟᱨᱞᱤᱝ᱾ ᱰᱟᱨᱞᱤᱝ, ᱥᱮᱴᱮᱨ ᱩᱛᱟᱹᱨ ᱮᱱᱟᱢ᱾ ᱯᱷᱳᱱ ᱫᱚᱦᱚᱭ ᱢᱮ, ᱯᱷᱳᱱ ᱫᱚᱦᱚᱭ ᱢᱮ᱾ Darling, I love you, I love you. ᱦᱟᱯᱮ, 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 ᱰᱟᱨᱞᱤᱝ, ᱦᱟᱯᱮ᱾ ᱛᱮᱦᱮᱧ ᱦᱚᱸᱢ ᱯᱚᱠᱟᱣ ᱠᱟᱜᱼᱟ᱾ ᱰᱟᱨᱞᱤᱝ, ᱦᱮᱸ? 20 ᱴᱟᱠᱟ ᱨᱮᱱᱟᱜ ᱜᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱦᱚᱸ, ᱴᱷᱤᱠ ᱜᱮᱭᱟ᱾ ᱚᱠᱟᱨᱮᱢ ᱞᱟᱹᱭᱮᱫ ᱛᱟᱦᱮᱸᱜᱼᱟ ᱛᱮᱦᱮᱧ ᱚᱨᱠᱮᱥᱴᱨᱟ ᱦᱩᱭᱩᱜ ᱠᱟᱱᱟ? ᱟᱨ ᱵᱟᱭ ᱡᱩᱛᱟ᱾ ᱦᱮᱸ? ᱦᱟᱱᱟ ᱮᱫᱮᱞᱰᱤ ᱨᱮ᱾ ᱮᱫᱮᱞᱰᱤ ᱨᱮ ᱵᱟᱝ? ᱟᱨ ᱵᱟᱭ ᱡᱩᱛᱟ᱾ ᱟᱫᱚ ᱱᱚᱜᱼᱚ ᱱᱚᱝᱠᱟ, ᱱᱚᱜᱼᱚ ᱱᱚᱝᱠᱟ ᱮᱱᱮᱡ ᱥᱟᱱᱟᱧ ᱠᱟᱱᱟ᱾ ᱦᱳᱭ ᱡᱮ, ᱚᱱᱟ ᱥᱩᱨ ᱵᱟᱞᱟᱝ ᱥᱮᱴᱮᱨ ᱟᱠᱟᱱᱟ, ᱟᱫᱚ ᱤᱱᱟᱹ ᱢᱟᱲᱟᱝ ᱨᱮᱜᱮ ᱟᱢ ᱢᱟᱢ ᱰᱷᱤᱭᱟᱹ ᱰᱷᱤᱭᱟᱹ ᱪᱟᱵᱟᱭᱮᱱᱟ᱾ ᱟᱞᱚᱢ ᱪᱤᱱᱛᱟᱹᱜᱼᱟ ᱥᱮ, ᱦᱮᱸ᱾ ᱯᱩᱨᱟᱹᱧ ᱮᱱᱮᱡ ᱫᱚ ᱦᱟᱸᱜ ᱱᱚᱜᱼᱚ ᱱᱚᱝᱠᱟ᱾ ᱦᱟᱯᱮ, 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 ᱦᱟᱯᱮ᱾ ᱴᱷᱤᱠ ᱜᱮᱭᱟ, ᱴᱷᱤᱠ ᱜᱮᱭᱟ᱾ ᱢᱤᱫᱴᱮᱱ ᱥᱮᱱᱚᱜ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱠᱟᱛᱷᱟ, ᱪᱮᱫ ᱠᱟᱛᱷᱟ? ᱢᱟᱥᱮ ᱰᱟᱨᱞᱤᱝ ᱞᱟᱹᱭ ᱢᱮ᱾ ᱰᱟᱨᱞᱤᱝ, ᱦᱮᱸ᱾ ᱩᱱᱤ ᱜᱩᱯᱤ᱾ ᱟᱪᱪᱷᱟ, ᱚᱦᱚ, ᱫᱚᱠᱟᱱ ᱜᱩᱯᱤ ᱦᱟᱲᱟᱢ, ᱜᱩᱯᱤ ᱦᱟᱲᱟᱢ᱾ ᱵᱟᱝᱟ, ᱰᱟᱨᱞᱤᱝ᱾ ᱟᱫᱚ? ᱩᱱᱤ ᱫᱚ ᱵᱟᱝᱟ᱾ ᱟᱫᱚ ᱚᱠᱚᱭ? ᱩᱱᱤ ᱜᱩᱯᱤ, ᱥᱤᱝᱜᱟᱨ, ᱥᱤᱝᱜᱟᱨ᱾ ᱟᱪᱪᱷᱟ, ᱦᱮᱸ, ᱪᱤᱠᱟᱹᱭᱮᱱᱟ? ᱟᱹᱰᱤ ᱫᱚᱢᱮᱧ ᱨᱟᱹᱜᱤᱭᱟᱭ ᱠᱟᱱᱟ, ᱧᱟᱢᱮᱭᱟᱹᱧ ᱡᱩᱫᱤ ᱱᱚᱜᱼᱚ ᱱᱚᱝᱠᱟᱧ ᱨᱟᱪᱟᱜ ᱛᱤᱧ ᱪᱟᱯᱟᱫ ᱜᱤᱰᱤ ᱠᱟᱭᱟ᱾ ᱦᱟᱯᱮ, ᱦᱟᱯᱮ ᱰᱟᱨᱞᱤᱝ, ᱯᱟᱣᱟᱨ ᱨᱮ ᱢᱮᱱᱟᱭᱟᱢ, ᱛᱟᱣᱟᱜ ᱜᱚᱫ ᱠᱟᱭᱟ ᱦᱟᱸᱜ᱾ ᱛᱮᱦᱮᱧ ᱦᱚᱸ ᱯᱟᱨᱟ ᱜᱩᱯᱤ ᱛᱟᱠᱚ ᱠᱚ ᱦᱤᱡᱩᱜᱼᱟ, ᱛᱮᱦᱮᱧ ᱯᱟᱞᱮᱢ ᱫᱟᱞᱮᱭᱟ᱾ ᱛᱮᱦᱮᱧ? ᱦᱮᱸ᱾ ᱟᱪᱪᱷᱟ, ᱫᱟᱞ ᱢᱟᱧ ᱫᱟᱞᱮᱭᱟ᱾ ᱵᱟᱝᱟ, ᱪᱮᱫ ᱛᱟᱢ ᱮᱴᱠᱮᱴᱚᱬᱮ ᱚᱱᱟ ᱞᱟᱹᱭ ᱢᱮ, ᱚᱱᱟ ᱞᱟᱹᱭ ᱢᱮ᱾ ᱮᱴᱠᱮᱴᱚᱬᱮ ᱫᱚ ᱦᱩᱭᱩᱜ ᱠᱟᱱ ᱛᱤᱧᱟ᱾ ᱪᱮᱫᱟᱜ ᱮᱢ ᱨᱟᱹᱜᱤᱭᱟᱭ ᱠᱟᱱᱟ? ᱠᱚᱲᱟ ᱠᱷᱟᱱ ᱫᱚ ᱥᱮᱨᱮᱧᱟᱜ ᱠᱚ, ᱦᱮᱸ᱾ ᱟᱵᱚ ᱫᱚ ᱢᱟᱛᱟᱞ ᱠᱚᱲᱟ ᱵᱷᱟᱹᱴᱤ ᱜᱮᱵᱚᱱ ᱥᱤᱠᱟᱹᱨᱤ᱾ ᱵᱷᱟᱹᱴᱤ ᱜᱮᱵᱚᱱ ᱥᱤᱠᱟᱹᱨᱤ, ᱧᱩ ᱦᱟᱺᱰᱤ ᱧᱩ ᱯᱟᱹᱨᱣᱟᱹ ᱟᱨ ᱵᱚᱱ ᱠᱷᱟᱹᱯᱟᱹᱨᱤ᱾ ᱦᱮᱸ᱾ ᱠᱩᱲᱤ ᱫᱚ ᱪᱮᱫ ᱠᱚ ᱵᱷᱩᱞ ᱞᱮᱜᱼᱟ? ᱪᱮᱫ ᱠᱚ ᱵᱷᱩᱞ ᱞᱮᱜᱼᱟ ᱠᱩᱲᱤᱭᱟᱜ ᱛᱮ ᱪᱮᱫᱟᱜ ᱵᱟᱢ ᱥᱮᱨᱮᱧ ᱞᱮᱜᱼᱟ? ᱟᱪᱪᱷᱟ, ᱢᱟᱱᱮ ᱫᱚ ᱟᱢᱮᱢ ᱞᱟᱹᱭᱮᱫ ᱛᱟᱦᱮᱸᱱᱟ ᱠᱩᱲᱤ ᱦᱚᱸᱭ ᱥᱮᱨᱮᱧ ᱟᱠᱚᱣᱟ? ᱛᱚᱵᱮ? ᱚᱠᱟ ᱞᱮᱠᱟ? ᱟᱞᱮ ᱢᱟ ᱢᱟᱛᱟᱞ ᱠᱩᱲᱤ ᱵᱷᱟᱹᱴᱤ ᱜᱮᱵᱚᱱ ᱪᱷᱟᱹᱯᱟᱹᱨᱤ᱾ ᱧᱩ ᱦᱟᱺᱰᱤ ᱧᱩ ᱯᱟᱹᱨᱣᱟᱹ ᱟᱨ ᱵᱚᱱ ᱪᱷᱟᱹᱯᱟᱹᱨᱤ᱾ ᱪᱮᱫ ᱠᱚᱢ ᱥᱮᱨᱮᱧᱮᱜᱼᱟ? ᱦᱟᱯᱮ᱾ ᱧᱩ ᱦᱟᱺᱰᱤ ᱧᱩ ᱯᱟᱹᱨᱣᱟᱹ ᱟᱨ ᱵᱚᱱ ᱪᱷᱟᱹᱯᱟᱹᱨᱤ᱾ ᱦᱟᱯᱮ, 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 ᱮᱴᱟᱜ ᱜᱤᱧ ᱟᱸᱡᱚᱢᱮᱫ᱾ ᱢᱟᱱᱮ, ᱟᱞᱮ ᱫᱚ ᱢᱟᱛᱟᱞ ᱠᱩᱲᱤ, ᱵᱷᱟᱹᱴᱤ ᱜᱮᱵᱚᱱ ᱥᱤᱠᱟᱹᱨᱤ, ᱦᱮᱸ? ᱧᱩ ᱦᱟᱺᱰᱤ ᱧᱩ ᱯᱟᱹᱨᱣᱟᱹ ᱟᱨ ᱵᱚᱱ ᱪᱮᱫ ᱮᱢ ᱞᱟᱹᱭ ᱠᱮᱜᱼᱟ? ᱠᱷᱟᱹᱯᱟᱹᱨᱤ? ᱪᱷᱟᱹᱯᱟᱹᱨᱤ, ᱪᱷᱟᱹᱯᱟᱹᱨᱤ᱾ ᱪᱷᱟᱹᱯᱟᱹᱨᱤ? ᱢᱮᱱᱠᱷᱟᱱ ᱜᱩᱯᱤ ᱢᱟ ᱠᱷᱟᱹᱯᱟᱹᱨᱤ ᱞᱟᱹᱭ ᱞᱮᱜᱼᱟ᱾ ᱚᱱᱟ ᱜᱮᱛᱚ ᱵᱷᱩᱞ ᱠᱮᱜᱼᱟᱭ᱾ ᱦᱮᱸ? ᱪᱮᱫᱟᱜ ᱠᱷᱟᱹᱯᱟᱹᱨᱤ ᱚᱞ ᱠᱮᱜᱼᱟ? ᱟᱞᱮ ᱫᱚ ᱪᱷᱟᱹᱯᱨᱤ ᱠᱩᱲᱤ ᱠᱟᱱᱟᱞᱮ, ᱱᱤᱡᱚ ᱞᱟᱜᱟᱱ ᱱᱚᱜᱼᱚ ᱱᱚᱝᱠᱟ, ᱱᱚᱜᱼᱚ ᱱᱚᱝᱠᱟ᱾ ᱦᱟᱯᱮ, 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 ᱦᱟᱯᱮ᱾ ᱟᱪᱪᱷᱟᱧ ᱵᱩᱡᱷᱟᱹᱣ ᱠᱮᱜᱼᱟ᱾ ᱢᱟᱱᱮ ᱦᱚᱸ, ᱠᱚᱲᱟ ᱫᱚ ᱴᱷᱤᱠ ᱜᱮᱭᱟ, ᱩᱱᱠᱩ ᱠᱚᱫᱚ ᱠᱚ ᱠᱷᱟᱹᱯᱟᱹᱨᱤᱜᱼᱟ᱾ ᱠᱩᱲᱤ ᱠᱷᱟᱱ ᱫᱚ ᱪᱷᱟᱹᱯᱟᱹᱨᱤ᱾ ᱪᱷᱟᱹᱯᱨᱤ ᱵᱟ? ᱦᱮᱸ᱾ ᱪᱷᱟᱹᱯᱨᱤ ᱞᱮ ᱧᱩ ᱦᱟᱺᱰᱤ ᱧᱩ ᱯᱟᱹᱨᱣᱟᱹ ᱟᱨ ᱵᱚᱱ ᱪᱷᱟᱹᱯᱟᱹᱨᱤ ᱵᱟ? ᱟᱪᱪᱷᱟ, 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 ᱚ ᱦᱚᱸ᱾ ᱚᱱᱟ ᱞᱟᱹᱭᱟᱭ ᱢᱮ ᱛᱮᱦᱮᱧ ᱥᱮᱨᱮᱧᱟ ᱪᱷᱟᱹᱯᱟᱹᱨᱤ᱾ ᱟᱪᱪᱷᱟ, ᱦᱮᱸ, ᱦᱟᱯᱮ, ᱵᱟᱠᱷᱟᱱ ᱦᱟᱯᱮ, ᱦᱟᱯᱮ᱾ ᱵᱚᱦᱚᱜ ᱵᱚᱱ ᱯᱚᱥᱟᱜ ᱛᱟᱭᱟ᱾ ᱦᱟᱯᱮ, ᱦᱟᱯᱮ᱾ ᱵᱩᱡᱷᱟᱹᱣ ᱠᱮᱜ ᱟᱢ ᱰᱟᱹᱨᱞᱤ? ᱡᱟᱦᱟᱱᱟᱜ ᱫᱚᱢ ᱞᱟᱹᱭ ᱠᱮᱫ, ᱡᱟᱦᱟᱱᱟᱜ ᱫᱚᱢ ᱞᱟᱹᱭ ᱠᱮᱫ, ᱱᱚᱜᱼᱚᱭ ᱱᱚᱣᱟ ᱮᱱᱮᱡ ᱫᱚ ᱟᱹᱰᱤ ᱡᱳᱨᱤᱧ ᱠᱩᱥᱤ ᱠᱟᱣᱟᱫ ᱛᱟᱢᱟ᱾ ᱚᱱᱮ ᱚᱱᱟ ᱠᱷᱟᱹᱛᱤᱨ ᱜᱮᱛᱚ ᱟᱢ ᱢᱟᱧ ᱠᱩᱥᱤ ᱠᱟᱣᱟᱫ ᱢᱮ᱾ Oh, darling, I love you too. ᱚ, ᱦᱟᱯᱮ, ᱦᱟᱯᱮ᱾ ᱛᱮᱦᱮᱧ ᱞᱟᱝ ᱪᱟᱞᱟᱜᱼᱟ, ᱫᱚᱢᱮ ᱞᱟᱝ ᱮᱱᱮᱡᱟ, ᱦᱮᱸ? ᱟᱹᱰᱤ ᱫᱚᱢᱮ᱾ ᱫᱚᱢᱮ ᱞᱟᱝ ᱮᱱᱮᱡᱟ᱾ ᱟᱨ ᱡᱩᱫᱤ ᱠᱷᱟᱨᱟᱯ ᱵᱟᱢ ᱢᱚᱱᱮᱭᱟ, ᱵᱩᱡᱷᱟᱹᱣ ᱠᱮᱜ ᱟᱢ ᱥᱮ, ᱰᱟᱨᱞᱤᱝ? ᱦᱮᱸ᱾ ᱜᱟᱯᱟ ᱜᱮ ᱟᱞᱮ ᱚᱲᱟᱜ ᱞᱟᱝ ᱥᱮᱱ ᱩᱛᱟᱹᱨᱚᱜᱼᱟ᱾ I love you, darling. ᱟᱢ ᱞᱮᱠᱟᱱ ᱠᱩᱲᱤ ᱵᱟᱹᱧ ᱧᱟᱢ ᱠᱚᱣᱟ, ᱵᱩᱡᱷᱟᱹᱣ᱾ ᱟᱢ ᱡᱟᱦᱟᱸ ᱞᱮᱠᱟ ᱪᱚᱨᱚᱠᱟᱢ ᱥᱮ, ᱟᱨ ᱡᱟᱦᱟᱸ ᱞᱮᱠᱟ ᱨᱤᱫᱤᱢ ᱛᱮᱢ ᱮᱱᱮᱡᱟ ᱥᱮ, ᱚᱱᱠᱟᱱ ᱠᱩᱲᱤ ᱛᱤᱥ ᱦᱚᱸ ᱵᱟᱹᱧ ᱧᱟᱢ ᱫᱟᱲᱮᱭᱟᱠᱚᱣᱟ᱾ Oh my God. ᱪᱚᱞᱚ ᱰᱟᱨᱞᱤᱝ, ᱪᱚᱞᱚ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ, ᱪᱚᱞᱚ᱾ ᱠᱳᱱᱳ ᱯᱨᱚᱵᱞᱮᱢ ᱵᱟᱹᱱᱩᱜ᱾ ᱴᱷᱤᱠ ᱜᱮᱭᱟ᱾ No problem. ᱴᱷᱤᱠ ᱜᱮᱭᱟ, ᱴᱷᱤᱠ ᱜᱮᱭᱟ, ᱪᱚᱞᱚ, ᱪᱚᱞᱚ, ᱪᱚᱞᱚ᱾ ᱪᱮᱞᱮ ᱜᱚ? ᱡᱚᱜᱮᱜ ᱟᱢ ᱵᱟ? ᱡᱚᱜᱮᱜ ᱟᱹᱧ, ᱟᱫᱚ ᱪᱮᱫ ᱤᱧ ᱪᱤᱠᱟᱹᱭᱮᱜᱼᱟ, ᱵᱟᱢ ᱧᱮᱧᱮᱞ ᱠᱟᱱᱟ? ᱮ ᱜᱚ, ᱢᱤᱫᱴᱤᱡ ᱠᱟᱹᱢᱤ ᱠᱟᱜ ᱢᱮ ᱦᱳᱭ᱾ ᱦᱮᱸ᱾ ᱱᱚᱛᱮᱢ ᱡᱚᱜ ᱦᱩᱭ ᱞᱮᱠᱷᱟᱱ ᱚᱱᱟ ᱵᱟᱲᱜᱮ ᱫᱷᱟᱨᱮ ᱢᱟᱫ ᱡᱟᱹᱱᱩᱢ ᱟᱹᱰᱤ ᱡᱳᱨ ᱧᱩᱨ ᱟᱠᱟᱱᱟ, ᱚᱱᱟ ᱨᱟᱪᱟ ᱥᱮᱱ ᱡᱚᱜ ᱠᱟᱜ ᱢᱮ᱾ ᱢᱟᱫ ᱡᱟᱹᱱᱩᱢ ᱠᱚ, ᱢᱟᱫ ᱥᱟᱠᱟᱢ ᱠᱚ ᱧᱩᱨ ᱟᱠᱟᱱᱟ, ᱚᱱᱟ ᱢᱟᱱᱮ ᱚᱰᱟᱨᱮᱢ ᱤᱢᱟᱹᱧ ᱠᱟᱱᱟ, ᱚᱱᱛᱮᱧ ᱡᱚᱜᱟ? ᱦᱳᱭ ᱜᱚ, ᱚᱱᱛᱮ ᱡᱚᱜ ᱠᱟᱜ ᱢᱮ ᱦᱟᱸᱜ᱾ ᱟᱨ ᱜᱚᱲᱟᱢ ᱡᱚᱜ ᱠᱟᱜᱼᱟ? ᱜᱚᱲᱟ ᱦᱚᱸ ᱤᱧ ᱜᱤᱧ ᱡᱚᱜᱟ᱾ ᱤᱧᱟᱜ ᱠᱟᱛᱷᱟ ᱢᱟᱢ ᱵᱟᱲᱟᱭ ᱜᱮᱭᱟ ᱜᱚ᱾ ᱦᱳᱭ, ᱟᱢᱟᱜ ᱠᱟᱛᱷᱟ ᱢᱟᱧ ᱵᱟᱲᱟᱭ ᱜᱮ᱾ ᱮ ᱜᱚ᱾ ᱦᱮᱸ? ᱟᱨ ᱫᱟᱠᱟ ᱩᱛᱩ ᱪᱚᱸᱫᱟ ᱦᱟᱛᱟᱲ ᱠᱟᱜ ᱢᱮᱭᱟ, ᱦᱳᱭ ᱥᱮ? ᱫᱟᱠᱟ ᱩᱛᱩ ᱦᱚᱸ ᱤᱧ ᱜᱤᱧ ᱪᱚᱸᱫᱟᱭᱟ᱾ ᱟᱨ ᱚᱱᱮ ᱡᱮ ᱢᱩᱱᱜᱟᱹ ᱟᱲᱟᱜ ᱟᱵᱚᱣᱟᱜ ᱫᱟᱨᱮ᱾ ᱦᱮᱸ᱾ ᱚᱱᱟ ᱢᱩᱱᱜᱟᱹ ᱟᱲᱟᱜ ᱦᱟᱸᱜ ᱠᱚᱨᱦᱟ ᱦᱟᱛᱟᱲ ᱠᱟᱜ ᱢᱮ, ᱟᱹᱰᱤ ᱡᱳᱨ ᱡᱚᱢ ᱥᱟᱱᱟᱧ ᱠᱟᱱᱟ᱾ ᱵᱟᱯ ᱨᱮ, ᱢᱩᱱᱜᱟᱹ ᱟᱲᱟᱜ ᱤᱧ ᱠᱚᱨᱦᱟᱭᱟ, ᱦᱮᱸ? ᱦᱳᱭ᱾ ᱨᱮᱰᱤ ᱠᱟᱛᱮ ᱤᱧ ᱫᱚᱦᱚᱭᱟ᱾ ᱦᱳᱭ᱾ ᱟᱢᱮᱢ ᱦᱤᱡᱩᱜ ᱟᱢ ᱡᱚᱢᱟ᱾ ᱦᱳᱭ ᱜᱚ᱾ ᱟᱪᱪᱷᱟ, ᱱᱤᱛᱮᱢ ᱵᱮᱨᱮᱫ ᱮᱱᱟ ᱥᱮᱛᱟᱜ ᱨᱮ᱾ ᱟᱢ ᱞᱮᱴ ᱨᱮ ᱵᱮᱨᱮᱫ ᱠᱷᱟᱹᱛᱤᱨ ᱤᱧ ᱨᱟᱪᱟ ᱠᱚᱧ ᱡᱚᱜᱮᱫ ᱛᱟᱦᱮᱸᱫ᱾ ᱱᱤᱛᱚᱜ ᱵᱮᱨᱮᱫ ᱥᱚᱸᱜᱮ ᱟᱸᱜᱚᱢ ᱟᱸᱜᱚᱢ ᱛᱮ ᱚᱠᱟᱛᱮᱢ ᱥᱮᱱᱚᱜ ᱠᱟᱱᱟ? ᱮ ᱜᱚ, ᱦᱮᱸ? ᱟᱢ ᱢᱟᱢ ᱵᱟᱲᱟᱭ ᱜᱮᱭᱟ᱾ ᱦᱮᱸ᱾ ᱤᱧ ᱢᱟ ᱢᱟᱛᱟᱞ ᱠᱩᱲᱤ, ᱵᱷᱟᱹᱴᱤ ᱜᱤᱧ ᱥᱤᱠᱟᱹᱨᱤ᱾ ᱵᱟᱯ ᱨᱮ, ᱵᱟᱯ ᱨᱮ, ᱵᱟᱯ ᱨᱮ, ᱵᱟᱯ ᱨᱮ᱾ ᱦᱳᱭ, ᱫᱩ ᱥᱤᱠᱟᱹᱨ ᱢᱮ᱾ ᱛᱤᱱᱟᱹᱜ ᱮᱢ ᱥᱤᱠᱟᱹᱨᱮᱜᱼᱟ, ᱥᱤᱠᱟᱹᱨ ᱡᱚᱝᱟᱜ ᱢᱮ᱾ ᱴᱷᱤᱠ ᱜᱮᱭᱟ, ᱠᱟᱹᱢᱤ ᱠᱚ ᱪᱟᱵᱟ ᱦᱟᱛᱟᱲ ᱢᱮ ᱥᱮ, ᱦᱤᱡᱩᱜ ᱠᱟᱹᱱᱟᱹᱧ᱾ ᱪᱟᱵᱟᱭᱟᱹᱧ ᱦᱟᱸᱜ᱾ ᱟᱹᱰᱤ ᱵᱷᱟᱹᱜᱤ ᱴᱷᱤᱠᱤᱧ ᱪᱟᱵᱟᱭᱟ᱾ ᱫᱟᱠᱟ ᱩᱛᱩᱧ ᱤᱥᱤᱱᱟ, ᱨᱟᱪᱟ ᱠᱚᱧ ᱡᱚᱜ ᱦᱟᱛᱟᱲᱟ, ᱡᱷᱚᱛᱚᱱᱟᱜ ᱤᱧ ᱪᱤᱠᱟᱹ ᱟᱢᱟ᱾ ᱟᱨᱦᱚᱸᱭ ᱞᱟᱹᱭ ᱦᱚᱴᱚ ᱠᱟᱜ ᱠᱟᱱᱟᱭ, ᱤᱧ ᱢᱟ ᱢᱟᱛᱟᱞ ᱠᱩᱲᱤ, ᱵᱷᱟᱹᱴᱤ ᱜᱤᱧ ᱥᱤᱠᱟᱹᱨᱤ᱾ ᱵᱟᱯ ᱨᱮ, ᱵᱟᱯ ᱨᱮ, ᱚᱠᱟ ᱡᱚᱱᱚᱢ ᱨᱮᱱᱟᱜ ᱯᱟᱯ ᱠᱟᱱᱟ ᱱᱚᱣᱟ ᱫᱚ ᱵᱟᱹᱧ ᱴᱷᱤᱠᱟᱹ ᱫᱟᱲᱮᱭᱟᱜ ᱠᱟᱱᱟ᱾ ᱱᱩᱜᱼᱩ ᱱᱩᱭ ᱠᱩᱲᱤᱧ ᱧᱟᱢᱟᱱ ᱛᱟᱦᱮᱸᱜᱼᱟ, ᱢᱩᱪᱟᱹᱫ ᱨᱮ ᱱᱩᱭ ᱥᱟᱞᱟᱜ ᱤᱧ ᱥᱚᱝᱥᱟᱨᱮᱜᱼᱟ᱾ ᱪᱮᱫ ᱦᱚᱸ ᱵᱟᱹᱧ ᱪᱤᱠᱟᱹ ᱫᱟᱲᱮᱭᱟᱜ ᱠᱟᱱᱟ᱾ ᱪᱚᱴ ᱪᱟᱸᱫᱚ ᱜᱮ ᱵᱟᱲᱟᱭᱟᱭ ᱤᱧᱟᱹᱜ ᱡᱤᱣᱤ ᱨᱮ ᱛᱤᱥᱚᱜ ᱥᱩᱠ ᱫᱤᱱ ᱫᱚ ᱦᱤᱡᱩᱜᱼᱟ᱾ ᱜᱟᱢᱪᱷᱟ ᱟᱴᱮᱫ ᱨᱚᱜᱚ, ᱜᱟᱢᱪᱷᱟ ᱟᱴᱮᱫ ᱨᱚᱜᱚ, ᱫᱩᱣᱟᱹᱨ ᱛᱟᱢᱤᱧ ᱫᱤᱥᱟᱹ᱾ ᱟᱪᱪᱷᱟ, ᱱᱩᱭ ᱦᱮᱨᱮᱞ ᱫᱚ ᱱᱚᱰᱮ ᱥᱟᱸᱰᱟᱝ ᱟᱠᱟᱱᱟ ᱵᱟ? ᱚᱱᱟ ᱫᱟᱠᱟ ᱩᱛᱩ ᱠᱚᱫᱚ ᱤᱥᱤᱱᱟᱫ ᱞᱤᱧᱟ ᱥᱮ ᱵᱟᱝ? ᱟᱹᱰᱤ ᱡᱳᱨ ᱜᱮ ᱨᱮᱸᱜᱮᱡ ᱪᱟᱵᱟ ᱠᱤᱫᱤᱧ ᱫᱚ᱾ ᱦᱟᱯᱮᱧ ᱦᱚᱦᱚᱣᱟᱭ ᱞᱮᱜᱮ᱾ ᱮ ᱜᱚ, ᱵᱮᱨᱮᱫ ᱢᱮᱥᱮ᱾ ᱮ ᱜᱚ᱾ ᱦᱮᱸ? ᱮ ᱜᱚ, ᱵᱮᱨᱮᱫ ᱢᱮ᱾ ᱪᱮᱫ ᱮᱢ ᱥᱟᱸᱰᱟᱝ ᱟᱠᱟᱱᱟ ᱱᱤᱛ ᱫᱷᱟᱹᱨᱤᱡ ᱦᱚᱸ? ᱵᱟᱯ ᱨᱮᱢ ᱥᱮᱴᱮᱨ ᱮᱱᱟ ᱛᱚ? ᱥᱮᱴᱮᱨ ᱮᱱᱟᱹᱧ, ᱥᱮᱴᱮᱨ ᱮᱱᱟᱹᱧ᱾ ᱛᱤᱱᱟᱹᱜ ᱮᱢ ᱯᱚᱠᱟᱣ ᱠᱮᱫ? ᱮ ᱜᱚ, 25 ᱴᱟᱠᱟ ᱜᱟᱱᱤᱧ ᱯᱚᱠᱟᱣ ᱠᱮᱫ᱾ ᱟᱪᱪᱷᱟ, ᱟᱪᱪᱷᱟ, ᱛᱮᱦᱮᱧ ᱫᱚ ᱠᱚᱢ ᱮᱱᱟ, ᱱᱟᱯᱟᱭ ᱮᱱᱟ, ᱠᱚᱢ ᱮᱱᱟ, ᱵᱟᱠᱷᱟᱡ ᱡᱟᱣ ᱢᱟ 50 ᱴᱟᱠᱟᱢ ᱥᱮᱴᱮᱨ ᱛᱟᱦᱮᱸᱫ᱾ ᱛᱮᱦᱮᱧ ᱵᱟᱲᱟᱭ ᱠᱮᱫᱟ᱾ ᱦᱮᱸ᱾ ᱵᱟᱹᱴᱤ ᱨᱮ ᱪᱟᱵᱟ ᱟᱠᱟᱱᱟ᱾ ᱢᱟᱞ ᱪᱟᱵᱟ ᱟᱠᱟᱱᱟ᱾ ᱟᱪᱪᱷᱟ, ᱟᱪᱪᱷᱟ, ᱢᱟᱞ ᱪᱟᱵᱟ ᱟᱠᱟᱱᱟ᱾ ᱠᱚᱢ ᱧᱚᱜ ᱤᱧ ᱛᱟᱱᱤᱥ ᱠᱮᱜᱼᱟ᱾ ᱦᱳᱭ, ᱦᱳᱭ, ᱦᱳᱭ᱾ ᱟᱫᱚ ᱫᱟᱠᱟ ᱟᱹᱜᱩᱣᱟᱹᱧ ᱢᱮᱥᱮ᱾ ᱫᱟᱠᱟᱢ ᱡᱚᱢᱟ ᱛᱚ? ᱟᱹᱰᱤ ᱡᱳᱨ ᱨᱮᱸᱜᱮᱡ ᱪᱟᱵᱟ ᱠᱤᱫᱤᱧᱟ, ᱵᱟᱵᱟ ᱨᱮ ᱵᱟᱵᱟ᱾ ᱱᱟᱥᱮᱱᱟᱜ, ᱱᱟᱥᱮᱱᱟᱜ ᱜᱩᱲᱫᱟᱹᱣ ᱡᱤᱨᱟᱹᱜ ᱢᱮ᱾ ᱱᱟᱥᱮᱱᱟᱜ, ᱱᱟᱥᱮᱱᱟᱜ, ᱱᱟᱥᱮᱱᱟᱜ᱾ ᱴᱷᱤᱠ, ᱟᱹᱰᱤ ᱵᱮᱥ᱾ ᱛᱮᱦᱮᱧ ᱫᱚ ᱮᱠᱮᱱ ᱵᱮᱨᱮᱞ ᱫᱟᱜ ᱤᱧ ᱟᱹᱜᱩᱣᱟᱭᱟ ᱟᱨ ᱮᱠᱮᱱ ᱴᱟᱹᱴᱤᱭᱟᱹᱧ ᱟᱹᱜᱩᱣᱟᱭᱟ᱾ ᱞᱟᱹᱭᱟᱭᱟᱹᱧ, "ᱱᱚᱜᱼᱚᱭ ᱡᱚᱢᱟᱜ, ᱦᱟᱯᱮ ᱦᱟᱸᱜ ᱤᱧ ᱠᱟᱭᱫᱟᱭ ᱠᱟᱱᱟ᱾" ᱴᱷᱤᱠᱟᱹ ᱧᱟᱢᱟᱭ ᱦᱟᱸᱜ, ᱵᱷᱩᱞ ᱪᱟᱵᱟ ᱟᱠᱟᱱᱟ, ᱪᱮᱫ ᱦᱚᱸ ᱵᱟᱭ ᱴᱷᱤᱠᱟᱹ ᱫᱟᱲᱮᱭᱟᱜᱼᱟ᱾ ᱟᱫᱚ ᱚᱱᱟ ᱥᱮᱫᱟᱭᱟᱜ ᱠᱟᱛᱷᱟ ᱜᱮ ᱫᱤᱱ ᱜᱮ ᱞᱟᱹᱭᱟᱭ, ᱫᱤᱱ ᱜᱮ ᱞᱟᱹᱭᱟᱭ᱾ ᱦᱮᱨᱮᱫ ᱢᱮ᱾ ᱫᱟᱠᱟ ᱟᱹᱜᱩ ᱢᱮ᱾ ᱫᱟᱠᱟ᱾ ᱠᱷᱟᱹᱞᱤ ᱚᱱᱟ ᱥᱟᱨᱟ ᱜᱷᱟᱹᱲᱤ ᱤᱱᱟᱹ ᱜᱮ ᱩᱭᱦᱟᱹᱨ ᱠᱟᱜᱼᱟᱭ᱾ ᱜᱟᱢᱪᱷᱟ ᱟᱴᱮᱫ ᱨᱚᱜᱚᱲ ᱫᱩᱞᱟᱹᱲ᱾ ᱫᱮ, ᱫᱮ᱾ ᱱᱮ, ᱦᱚᱵᱚᱨ ᱟᱛᱮᱫ ᱡᱚᱢ ᱢᱮ᱾ ᱟᱹᱰᱤ ᱡᱳᱨ ᱨᱮᱸᱜᱮᱡ ᱪᱟᱵᱟ ᱞᱤᱧᱟ ᱜᱚ, ᱟᱹᱰᱤ ᱡᱳᱨ᱾ ᱦᱚᱵᱚᱨ ᱟᱛᱮᱫ ᱡᱚᱢ ᱢᱮ᱾ ᱦᱮᱸ, ᱦᱮᱸ᱾ ᱢᱩᱱᱜᱟᱹ ᱟᱲᱟᱜ ᱮᱢ ᱠᱚᱨᱟᱣ ᱠᱟᱜᱼᱟ? ᱠᱚᱨᱟᱣ ᱠᱟᱜ ᱟᱹᱧ ᱢᱩᱱᱜᱟᱹ ᱟᱲᱟᱜ, ᱱᱚᱜᱼᱚᱭ, ᱱᱚᱜᱼᱚᱭ, ᱱᱚᱜᱼᱚᱭ ᱢᱩᱱᱜᱟᱹ ᱟᱲᱟᱜ᱾ ᱟᱹᱰᱤ ᱱᱟᱯᱟᱭ᱾ ᱟᱨ ᱵᱩᱞᱩᱝ ᱠᱚᱧ ᱮᱨ ᱠᱟᱜ ᱛᱟᱢᱟ, ᱱᱚᱜᱼᱚᱭ, ᱱᱚᱜᱼᱚᱭ ᱵᱟᱥᱠᱮ ᱫᱟᱠᱟ, ᱦᱳᱭ᱾ ᱦᱮᱸ, ᱵᱟᱥ, ᱵᱟᱥ᱾ ᱞᱚᱞᱚ ᱫᱟᱠᱟ ᱥᱟᱞᱟᱜ ᱤᱧ ᱵᱟᱹᱲᱭᱟᱹᱣ ᱠᱟᱜᱼᱟ᱾ ᱟᱹᱰᱤ ᱡᱳᱨ ᱜᱚ ᱨᱮᱸᱜᱮᱡ ᱪᱟᱵᱟ ᱠᱤᱫᱤᱧᱟ᱾ ᱢᱟ, ᱢᱟ, ᱡᱚᱢ᱾ ᱮ ᱜᱚ᱾ ᱦᱮᱸ? ᱮ ᱜᱚ, ᱫᱟᱠᱟ ᱫᱚ ᱛᱤᱱ ᱡᱟᱹᱣ ᱧᱚᱜ ᱠᱮᱜᱼᱟ ᱥᱮ? ᱦᱳᱭ, ᱦᱳᱭ, ᱱᱟᱥᱮᱱᱟᱜ ᱤᱧ ᱡᱟᱹᱣ ᱧᱚᱜ ᱠᱮᱜᱼᱟ, ᱵᱩᱡᱷᱟᱹᱣ᱾ ᱱᱟᱥᱮᱱᱟᱜ, ᱱᱟᱥᱮᱱᱟᱜ, ᱚᱱᱟᱛᱮ ᱵᱟᱝ ᱦᱟᱛᱣᱟᱜ ᱠᱟᱱᱟ᱾ ᱦᱳᱭ, ᱦᱳᱭ, ᱵᱟᱝ ᱦᱟᱛᱣᱟᱜ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱦᱟᱹᱵᱨᱩ ᱟᱛᱮ ᱡᱚᱢ ᱢᱮ, ᱦᱟᱹᱵᱨᱩ ᱟᱛᱮ ᱡᱚᱢ ᱢᱮ᱾ ᱦᱳᱭ, ᱦᱳᱭ, ᱡᱟᱹᱣ ᱧᱚᱜ ᱠᱟᱱᱟ, ᱠᱷᱤᱨᱤ ᱧᱚᱜ ᱠᱟᱱᱟ᱾ ᱩᱛᱩ ᱠᱟᱹᱴᱤᱡ ᱡᱚᱢ ᱢᱮ, ᱩᱛᱩ ᱠᱟᱹᱴᱤᱡ᱾ ᱡᱚᱢ ᱢᱮ᱾ ᱮ ᱜᱚ, ᱦᱮᱸ? ᱮ ᱜᱚ, ᱩᱛᱩ ᱦᱚᱸᱢ ᱡᱟᱹᱣ ᱠᱮᱜᱼᱟ ᱥᱮ? ᱦᱳᱭ, ᱦᱳᱭ, ᱩᱛᱩ ᱦᱚᱸ ᱡᱟᱹᱣ ᱧᱚᱜ ᱠᱟᱱᱟ, ᱵᱟᱝ ᱥᱟᱵ ᱧᱟᱢᱚᱜ ᱠᱟᱱᱟ᱾ ᱵᱟᱝ ᱥᱟᱵ ᱧᱟᱢᱚᱜ ᱠᱟᱱᱟ᱾ ᱩᱛᱩ ᱦᱚᱸᱧ ᱡᱟᱹᱣ ᱠᱟᱜᱼᱟ᱾ ᱴᱷᱤᱠ ᱜᱮᱭᱟ, ᱴᱷᱤᱠ ᱜᱮᱭᱟ, ᱛᱮᱦᱮᱧ ᱫᱚ ᱪᱚ᱾ ᱦᱮᱸ, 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 ᱪᱚᱞᱚ, ᱪᱚᱞᱚ, ᱪᱚᱞᱚ᱾ ᱟᱵᱚ ᱢᱟ ᱢᱟᱛᱟᱞ ᱠᱩᱲᱤ, ᱦᱳᱭ, ᱵᱟᱹᱴᱤ ᱜᱮᱧ ᱥᱤᱠᱟᱹᱨ᱾ ᱦᱳᱭ, ᱦᱳᱭ, ᱵᱟᱹᱴᱤ ᱜᱮᱢ ᱥᱤᱠᱟᱹᱨ, ᱦᱳᱭ᱾ ᱴᱷᱤᱠ ᱜᱮᱭᱟ, ᱢᱟ, ᱴᱷᱤᱠ ᱜᱮᱭᱟ᱾ ᱡᱚᱢ ᱵᱤ ᱠᱚᱜ ᱢᱮ, ᱦᱮᱸ᱾ ᱡᱚᱢ ᱵᱤ ᱠᱚᱜ ᱢᱮ᱾ ᱠᱟᱹᱴᱤᱡ ᱛᱟᱞᱟᱝ ᱤᱧ ᱡᱟᱹᱣ ᱠᱟᱜᱼᱟ᱾ ᱟᱫᱚ ᱠᱚᱲᱟ ᱦᱚᱲᱮ ᱪᱚᱸᱫᱟᱭᱟ, ᱠᱟᱹᱴᱤᱡ ᱡᱟᱹᱣ ᱧᱚᱜᱚᱜ ᱜᱮᱭᱟ ᱥᱮ, ᱟᱢ ᱞᱮᱠᱟ ᱢᱟ ᱵᱟᱹᱧ ᱪᱚᱸᱫᱟ ᱫᱟᱲᱮᱭᱟᱜᱼᱟ᱾ ᱤᱧᱟᱹᱜ ᱠᱟᱛᱷᱟ ᱢᱟ ᱵᱟᱲᱟᱭ ᱜᱮᱭᱟ᱾ ᱦᱳᱭ, ᱦᱳᱭ, ᱟᱢ ᱢᱟ ᱟᱹᱰᱤ ᱥᱯᱮᱥᱟᱞ ᱮᱢ ᱪᱚᱸᱫᱟ ᱫᱟᱲᱮᱭᱟᱜᱼᱟ᱾ ᱢᱟ, ᱡᱚᱢ, ᱩᱴᱷᱟᱹᱜ ᱢᱮ ᱦᱟᱸᱜ, ᱤᱧᱤᱧ ᱦᱤᱡᱩᱜᱼᱟ ᱦᱟᱸᱜ, ᱦᱮᱸ? ᱴᱷᱤᱠ ᱜᱮᱭᱟ, ᱴᱷᱤᱠ ᱜᱮᱭᱟ, ᱵᱟᱹᱴᱤ ᱤᱫᱤ ᱦᱟᱸᱜ᱾ ᱛᱮᱦᱮᱧ ᱫᱚ ᱱᱚᱰᱮ ᱜᱤᱧ ᱡᱟᱹᱯᱤᱫ ᱡᱚᱝᱟ ᱵᱟᱠᱷᱟᱱ᱾ ᱟᱹᱰᱤ ᱥᱩᱵᱨᱟᱹ ᱠᱟᱱ ᱛᱟᱞᱮ᱾ ᱮ ᱜᱚ, ᱮ ᱜᱚ, ᱪᱤᱠᱟᱹᱭᱮᱱᱟ? ᱮ ᱜᱚ, ᱮ ᱜᱚ, ᱮ ᱜᱚ, ᱦᱟᱯᱮ, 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 ᱛᱷᱤᱨ, ᱛᱷᱤᱨ ᱞᱮᱱ ᱢᱮ, ᱛᱷᱤᱨ ᱞᱮᱱ ᱢᱮ᱾ ᱦᱟᱯᱮ, ᱛᱷᱤᱨ ᱞᱮᱱ ᱢᱮ᱾ ᱦᱟᱯᱮ, ᱦᱟᱯᱮ, ᱛᱤᱸᱜᱩ ᱞᱮᱱ ᱢᱮ, ᱛᱤᱸᱜᱩ ᱞᱮᱱ ᱢᱮ᱾ ᱦᱟᱯᱮ, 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 ᱤᱧᱮᱢ ᱵᱚᱛᱚᱨ ᱦᱚᱪᱚᱧ ᱠᱟᱱᱟ᱾ ᱮ ᱜᱚ, ᱪᱮᱫ ᱠᱷᱟᱹᱛᱤᱨ ᱫᱟᱜ ᱜᱷᱟᱴ ᱫᱚᱢ ᱦᱮᱡ ᱞᱮᱱᱟ? ᱪᱟᱞᱟ ᱜᱟᱥᱟᱣ᱾ ᱪᱟᱞᱟ ᱜᱟᱥᱟᱣ ᱫᱚ, ᱦᱟᱯᱮ, ᱪᱟᱞᱟ ᱜᱟᱥᱟᱣ ᱫᱚ ᱚᱠᱚᱭ ᱢᱮᱛᱟᱜ ᱢᱮ? ᱮ ᱜᱚ, ᱦᱮᱸ? ᱤᱧ ᱢᱟ ᱟᱹᱰᱤ ᱫᱤᱱ ᱠᱷᱚᱱ ᱵᱟᱦᱨᱮ ᱥᱮᱱ ᱦᱚᱸ ᱵᱟᱢ ᱚᱰᱚᱠ ᱦᱚᱪᱚᱧ ᱠᱟᱱᱟ᱾ ᱦᱳᱭ, ᱦᱳᱭ, ᱱᱚᱜᱼᱚ ᱱᱟ ᱚᱵᱚᱥᱛᱟ ᱠᱷᱟᱨᱟᱯ ᱜᱮᱛᱟᱢᱟ᱾ ᱦᱳᱭ᱾ ᱟᱫᱚ ᱯᱮ ᱫᱤᱱ ᱢᱟᱲᱟᱝ ᱨᱮ ᱦᱟᱺᱰᱤᱧ ᱦᱟᱹᱨᱟᱱ ᱛᱟᱦᱮᱸᱫᱚᱜᱼᱟ᱾ ᱮ ᱵᱟᱯᱨᱮ, ᱦᱟᱺᱰᱤᱢ ᱦᱟᱹᱨ ᱞᱮᱫ? ᱦᱳᱭ ᱜᱚ᱾ ᱟᱫᱚ ᱛᱮᱦᱮᱧ ᱤᱥᱤᱱᱟ? ᱤᱥᱤᱱ ᱟᱠᱟᱱᱟ ᱜᱚ᱾ ᱟᱫᱚ ᱚᱱᱟᱜᱮᱢ ᱵᱚᱰᱚᱡ ᱞᱟᱹᱜᱤᱫ? ᱦᱳᱭ᱾ ᱟᱭᱱᱟ! ᱤᱧᱤᱧ ᱵᱟᱲᱟᱭ ᱜᱮᱭᱟ ᱟᱢ ᱢᱟᱛᱟᱞ ᱠᱩᱲᱤ ᱠᱟᱱᱟᱢ, ᱢᱮᱱᱠᱷᱟᱱ ᱱᱚᱣᱟ ᱚᱵᱚᱥᱛᱟ ᱨᱮ ᱦᱟᱺᱰᱤᱢ ᱧᱩᱭᱟ? ᱦᱳᱭ ᱜᱚ, ᱟᱹᱰᱤ ᱡᱳᱨ ᱧᱩ ᱥᱟᱱᱟ ᱠᱤᱫᱤᱧᱟ᱾ ᱞᱟᱹᱭᱟ ᱠᱚ ᱥᱮ, ᱱᱚᱝᱠᱟ ᱠᱚ ᱛᱟᱦᱮᱸ ᱞᱮᱱᱠᱷᱟᱱ ᱦᱟᱺᱰᱤ ᱧᱩ ᱥᱟᱱᱟ ᱠᱚᱣᱟ᱾ ᱟᱪᱪᱷᱟ᱾ ᱚᱱᱟᱛᱮ ᱟᱹᱰᱤ ᱡᱳᱨ ᱧᱩ ᱥᱟᱱᱟ ᱠᱤᱫᱤᱧᱟ, ᱚᱱᱟᱛᱮ ᱦᱟᱺᱰᱤ ᱠᱚᱧ ᱦᱟᱹᱨᱟᱱᱟ᱾ ᱟᱭᱱᱟ! ᱦᱟᱯᱮ, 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 ᱦᱟᱯᱮ᱾ ᱦᱟᱯᱮ, ᱦᱟᱯᱮ, ᱚᱱᱟ ᱠᱚ ᱫᱚᱦᱚᱭ, ᱚᱱᱟ ᱠᱚ ᱫᱚᱦᱚᱭ᱾ ᱦᱟᱯᱮ, ᱫᱚᱦᱚᱭ ᱢᱮ, ᱟᱞᱟᱝ ᱰᱟᱠᱛᱚᱨ ᱠᱷᱟᱱᱟ ᱞᱟᱝ ᱥᱮᱱᱚᱜᱼᱟ, ᱦᱮᱸ? ᱦᱟᱺᱰᱤ ᱫᱚ ᱛᱟᱭᱚᱢ ᱛᱮᱢ ᱧᱩᱭᱟ, ᱦᱟᱯᱮ, ᱦᱟᱺᱰᱤ ᱫᱚ ᱛᱟᱭᱚᱢ ᱛᱮᱢ ᱧᱩᱭᱟ, ᱰᱟᱠᱛᱚᱨ ᱠᱷᱟᱱᱟ ᱞᱟᱝ ᱥᱮᱱᱚᱜᱼᱟ᱾ ᱪᱚᱞᱚ, ᱪᱚᱞᱚ, ᱪᱚᱞᱚ᱾ ᱦᱟᱯᱮ, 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 ᱦᱟᱯᱮ᱾ ᱦᱟᱯᱮ ᱜᱚ, ᱦᱟᱯᱮ᱾ ᱦᱟᱯᱮ? ᱪᱮᱫ ᱪᱤᱠᱟᱹᱭᱮᱱᱟ? ᱮ ᱜᱚ, ᱦᱮᱸ᱾ ᱮ ᱜᱚ, ᱱᱚᱣᱟ ᱜᱮ ᱠᱷᱮᱪᱲᱟ ᱵᱩᱰᱷᱤ ᱛᱟᱠᱚ ᱚᱲᱟᱜ ᱥᱮ? ᱦᱳᱭ, ᱠᱷᱮᱪᱲᱟ ᱵᱩᱰᱷᱤ ᱛᱟᱠᱚ ᱚᱲᱟᱜ᱾ ᱪᱤᱠᱟᱹᱭᱮᱱᱟ ᱟᱫᱚ? ᱮ ᱜᱚ, ᱦᱮᱸ? ᱠᱟᱹᱴᱤᱡ ᱤᱧ ᱵᱚᱞᱚ ᱦᱤᱡᱩᱜᱼᱟ᱾ ᱵᱚᱞᱚ ᱦᱤᱡᱩᱜᱼᱟᱢ? ᱦᱳᱭ ᱜᱚ᱾ ᱠᱷᱮᱪᱲᱟ ᱵᱩᱰᱷᱤ ᱛᱟᱠᱚ ᱚᱲᱟᱜ ᱮᱢ ᱵᱚᱞᱚ ᱦᱤᱡᱩᱜᱼᱟ, ᱢᱮᱱᱠᱷᱟᱱ ᱪᱮᱫ ᱠᱷᱟᱹᱛᱤᱨ? ᱮ ᱜᱚ, ᱦᱮᱸ? ᱵᱮᱥ ᱜᱮ ᱵᱟᱹᱧ ᱵᱩᱡᱷᱟᱹᱣᱮᱫᱼᱟ᱾ ᱵᱮᱥ ᱜᱮ ᱵᱟᱢ ᱵᱩᱡᱷᱟᱹᱣᱮᱫᱼᱟ? ᱦᱳᱭ᱾ ᱦᱮᱸ᱾ ᱟᱫᱚ ᱠᱟᱹᱴᱤᱡ ᱦᱟᱺᱰᱤ ᱧᱩ ᱛᱚᱨᱟ ᱠᱮᱭᱟ᱾ ᱦᱟᱺᱰᱤᱢ ᱧᱩᱭᱟ? ᱦᱳᱭ ᱜᱚ᱾ ᱱᱚᱣᱟ ᱚᱵᱚᱥᱛᱟ ᱨᱮ? ᱮ ᱜᱚ᱾ ᱦᱮᱸ᱾ ᱟᱢ ᱞᱟᱹᱭ ᱢᱮᱥᱮ᱾ ᱦᱮᱸ᱾ ᱠᱚᱲᱟ ᱦᱚᱲ, ᱦᱮᱸ, ᱡᱩᱫᱤ ᱵᱟᱠᱚ ᱧᱩᱭ ᱞᱮᱠᱷᱟᱱ ᱠᱟᱹᱢᱤ ᱵᱟᱠᱚ ᱫᱟᱲᱮᱭᱟᱜᱼᱟ᱾ ᱦᱮᱸ, ᱦᱮᱸ᱾ ᱚᱱᱠᱟ ᱜᱮ ᱤᱧ ᱦᱚᱸ ᱡᱩᱫᱤ ᱦᱟᱺᱰᱤ ᱵᱟᱹᱧ ᱧᱩᱭᱟ ᱥᱮ, ᱦᱮᱸ, ᱜᱤᱫᱽᱨᱟᱹ ᱵᱟᱭ ᱟᱬᱜᱚᱱ ᱛᱤᱧᱟ᱾ ᱞᱟᱹᱭ ᱢᱮᱥᱮ ᱛᱤᱱᱟᱹᱜ ᱠᱚᱥᱴᱚ ᱨᱤᱧ ᱛᱟᱦᱮᱱᱟ᱾ ᱟᱹᱰᱤ ᱢᱩᱥᱠᱤᱞ, ᱟᱹᱰᱤ ᱴᱮᱱᱥᱚᱱ ᱨᱮᱢ ᱧᱩᱨ ᱠᱤᱫᱤᱧᱟ᱾ ᱤᱥ᱾ ᱮ ᱜᱚ, ᱦᱮᱸ? ᱟᱢ ᱟᱞᱚᱢ ᱪᱤᱱᱛᱟᱹᱜᱼᱟ, ᱯᱩᱨᱟᱹᱧ ᱵᱮᱥ ᱜᱮᱭᱟ ᱜᱚ᱾ ᱵᱮᱥ ᱜᱮᱭᱟ? ᱦᱮᱸ, ᱦᱮᱸ? ᱵᱮᱥ ᱜᱤᱭᱟᱹᱧ ᱜᱮ ᱱᱚᱜᱼᱚᱭ᱾ ᱦᱟᱯᱮ, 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 ᱦᱟᱯᱮ᱾ ᱮ ᱜᱚ, ᱦᱟᱯᱮ, ᱦᱟᱯᱮ᱾ ᱛᱷᱤᱨ ᱧᱚᱜᱚᱜ ᱢᱮ, ᱟᱞᱚᱢ ᱫᱟᱹᱲ ᱵᱟᱲᱟᱭᱟ, ᱵᱚᱛᱚᱨ ᱜᱤᱧ ᱵᱩᱡᱷᱟᱹᱣᱮᱫᱼᱟ᱾ ᱦᱮᱸ᱾ ᱟᱪᱪᱷᱟ, ᱴᱷᱤᱠ ᱜᱮᱭᱟ, ᱵᱚᱞᱚᱱ ᱜᱮᱭᱟ ᱛᱚᱵᱮ? ᱵᱚᱞᱚᱱᱟᱹᱧ ᱜᱚ᱾ ᱠᱷᱮᱪᱲᱟ ᱵᱩᱰᱷᱤ ᱚᱲᱟᱜ ᱵᱟ? ᱦᱳᱭ᱾ ᱟᱫᱚ ᱛᱤᱱᱟᱹᱜ ᱮᱢ ᱴᱟᱱᱟᱣᱟ? ᱮ ᱜᱚ, ᱦᱮᱸ? ᱱᱚᱣᱟ ᱠᱟᱹᱴᱤᱡ ᱰᱮᱧᱡᱟᱨ ᱧᱚᱜ ᱥᱤᱱ ᱠᱟᱱᱟ ᱥᱮ? ᱦᱳᱭ, ᱦᱳᱭ, ᱟᱹᱰᱤ ᱰᱮᱧᱡᱟᱨ ᱥᱤᱱ ᱠᱟᱱᱟ᱾ ᱟᱫᱚ ᱱᱚᱣᱟ ᱫᱚ 50 ᱴᱟᱠᱟ ᱜᱟᱱ ᱱᱟᱜ ᱠᱷᱟᱱ ᱪᱚᱲᱟᱜᱼᱟ᱾ 50 ᱴᱟᱠᱟ ᱨᱮᱱᱟᱜ? ᱦᱳᱭ, ᱦᱳᱭ᱾ ᱢᱟᱱᱮ ᱦᱟᱹᱥᱩ ᱠᱚ ᱵᱟᱢ ᱴᱷᱤᱠᱟᱹ ᱫᱟᱲᱮᱭᱟᱜᱼᱟ? ᱵᱟᱹᱧ ᱴᱷᱤᱠᱟᱹ ᱫᱟᱲᱮᱭᱟᱜᱼᱟ, ᱥᱤᱫᱷᱟᱹ ᱟᱸᱜᱚᱱ ᱛᱤᱧᱟ ᱜᱤᱫᱽᱨᱟᱹ᱾ ᱟᱹᱰᱤ ᱪᱤᱱᱛᱟᱹ ᱨᱮᱢ ᱮ ᱜᱚ, ᱟᱞᱚᱢ ᱪᱤᱱᱛᱟᱹ ᱵᱟᱲᱟᱜᱼᱟ ᱥᱮ᱾ ᱴᱷᱤᱠ ᱜᱮᱭᱟ᱾ ᱵᱟᱠᱷᱟᱱ ᱦᱟᱹᱥᱩᱧᱟ ᱟᱨᱦᱚᱸ᱾ ᱴᱷᱤᱠ ᱜᱮᱭᱟ, ᱫᱩ, ᱫᱩ, ᱫᱩ᱾ ᱴᱷᱤᱠ ᱜᱮᱭᱟ, ᱦᱮᱸ᱾ ᱵᱚᱞᱚᱱ ᱢᱮ, ᱫᱩ᱾ ᱤᱧ ᱫᱚ ᱱᱚᱰᱮ ᱜᱤᱧ ᱡᱟᱹᱯᱤᱫ ᱩᱛᱟᱹᱨ ᱞᱮᱜᱼᱟ ᱥᱮ ᱪᱮᱫ? ᱮᱨᱟ ᱛᱤᱧ ᱫᱚ ᱚᱠᱟᱭᱮᱱᱟ? ᱦᱟᱯᱮ, ᱦᱟᱯᱮ᱾ ᱱᱩᱭ ᱦᱚᱲ ᱫᱚ ᱱᱤᱛᱚᱜ ᱫᱷᱟᱹᱵᱤᱡ ᱵᱟᱭ ᱚᱰᱚᱠ ᱟᱠᱟᱱᱟ᱾ ᱪᱮᱫ ᱤᱧ ᱪᱤᱠᱟᱹᱭᱟ? ᱦᱟᱯᱮ, ᱢᱩᱪᱟᱹᱫ ᱫᱷᱟᱣ ᱤᱧ ᱦᱚᱦᱚᱣᱟᱭ ᱜᱮ᱾ ᱮ ᱜᱚ, ᱮ ᱜᱚ, ᱛᱮᱦᱮᱧ ᱫᱚᱢ ᱦᱤᱡᱩᱜᱼᱟ ᱥᱮ ᱵᱟᱝᱟ? ᱵᱟᱠᱷᱟᱡ ᱤᱧ ᱩᱴᱷᱟᱹᱜ ᱠᱟᱱᱟ ᱤᱧ ᱫᱚ᱾ ᱪᱟᱞᱟᱜ ᱠᱟᱹᱱᱟᱹᱧ ᱜᱚ, ᱪᱟᱞᱟᱜ ᱠᱟᱹᱱᱟᱹᱧ᱾ ᱮ ᱵᱟᱯ ᱨᱮ, ᱡᱟᱹᱦᱩ, ᱜᱚᱝ ᱨᱮᱦᱚᱸᱭ ᱜᱚᱝ ᱠᱤᱫᱤᱧᱟ, ᱚᱱᱟᱜᱮ ᱢᱟᱨᱟᱝ ᱠᱟᱛᱷᱟ᱾ ᱫᱮ ᱞᱚᱜᱚᱱ ᱦᱤᱡᱩᱜ ᱢᱮ, ᱫᱮ ᱞᱚᱜᱚᱱ ᱦᱤᱡᱩᱜ ᱢᱮ, ᱞᱚᱜᱚᱱ ᱦᱤᱡᱩᱜ ᱢᱮ ᱫᱮ᱾ ᱮ ᱜᱚ᱾ ᱥᱮᱴᱮᱨ, ᱥᱮᱴᱮᱨ ᱱᱟᱹᱧ ᱜᱚ᱾ ᱮ ᱜᱚᱢ ᱵᱩᱞ ᱪᱟᱵᱟᱭᱮᱱ? ᱵᱟᱝ ᱜᱮ, ᱢᱚᱴᱮ, ᱢᱚᱴᱮ᱾ ᱦᱮᱸ? ᱪᱚᱞᱚ, ᱪᱚᱞᱚ, ᱰᱟᱠᱛᱟᱨ ᱠᱷᱟᱱᱟ ᱞᱟᱝ᱾ ᱦᱟᱯᱮ, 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 ᱦᱟᱯᱮ᱾ ᱮ ᱜᱚᱢ ᱵᱩᱞ ᱪᱟᱵᱟᱭᱮᱱ? ᱵᱟᱝ ᱜᱮ ᱜᱚ, ᱢᱚᱴᱮ᱾ ᱤᱧ ᱛᱤᱥᱤᱧ ᱵᱩᱞᱟ, ᱵᱟᱹᱧ ᱵᱩᱞᱟ᱾ ᱪᱮᱫ ᱤᱧ ᱪᱤᱠᱟᱹᱭᱟ ᱱᱩᱭ ᱵᱩᱞ ᱦᱚᱲ ᱤᱫᱤ ᱠᱟᱛᱮ ᱫᱚ? ᱟᱫᱚ ᱪᱮᱫᱟᱜ ᱮᱢ ᱨᱟᱜᱟ? ᱪᱟᱞᱟᱜ ᱢᱮ ᱥᱮ ᱟᱫᱚ᱾ ᱰᱟᱠᱛᱟᱨ ᱪᱮᱫ ᱠᱚ ᱢᱤᱛᱟᱹᱧᱟ ᱢᱟᱥᱮ? ᱟᱢ ᱵᱚᱫᱚᱞ ᱛᱮ ᱤᱧ ᱜᱮ ᱤᱧᱡᱮᱠᱥᱚᱱ ᱠᱚ ᱤᱢᱟᱹᱧᱟ ᱦᱟᱸᱜ᱾ ᱪᱮᱫᱟᱜ? ᱵᱟᱝ᱾ ᱪᱮᱫᱟᱜ? ᱦᱮᱸ? ᱪᱮᱫᱟᱜ? ᱪᱮᱫᱟᱜ ᱵᱟᱢ ᱵᱟᱲᱟᱭᱟ? ᱱᱚᱝᱠᱟ ᱵᱩᱞ ᱠᱟᱛᱮᱧ ᱤᱫᱤ ᱢᱮᱭᱟ, ᱤᱧᱟᱹᱜ ᱜᱮ ᱚᱵᱚᱥᱛᱟ ᱠᱷᱟᱨᱟᱯ ᱪᱟᱵᱟᱜ᱾ ᱮ ᱜᱚ, ᱮ ᱜᱚ, ᱮ ᱜᱚ᱾ ᱱᱩᱭ ᱫᱚ ᱪᱮᱫ ᱤᱧ ᱪᱤᱠᱟᱹᱭᱟ ᱤᱧ ᱫᱚ? ᱵᱟᱝ, ᱵᱟᱝ, ᱱᱩᱭ ᱫᱚ ᱡᱟᱦᱟᱸ ᱞᱮᱠᱟ ᱨᱮᱜᱤᱧ ᱡᱚᱵᱫᱚᱭᱟ᱾ ᱦᱟᱯᱮ ᱚᱲᱟᱜ ᱛᱤᱧ ᱤᱫᱤᱭᱮᱭᱟ, ᱚᱲᱟᱜ ᱛᱮ ᱤᱫᱤ ᱠᱟᱛᱮ ᱱᱩᱭ ᱫᱚ ᱵᱟᱨᱥᱤᱧ ᱯᱮ ᱢᱟᱦᱟ ᱫᱟᱠᱟ ᱡᱚᱢ ᱵᱟᱹᱧ ᱮᱢᱟᱭᱟ, ᱟᱨ ᱵᱟᱝᱠᱷᱟᱱ ᱫᱚ ᱥᱩᱱᱩᱢ ᱟᱹᱜᱩ ᱠᱟᱛᱮᱫ, ᱯᱮᱴᱨᱳᱞ ᱟᱹᱜᱩ ᱠᱟᱛᱮᱫ ᱱᱩᱭ ᱫᱩᱧ ᱟᱛᱟᱨ ᱜᱚᱡᱮᱭᱟ᱾ ᱵᱟᱹᱧ ᱵᱟᱹᱜᱤᱭᱟ, ᱟᱛᱟᱨ ᱜᱚᱡᱮ ᱜᱤᱭᱟᱹᱧ᱾ ᱱᱚᱝᱠᱟᱱ ᱠᱩᱲᱤ ᱥᱟᱞᱟᱜ ᱫᱚ ᱤᱧ ᱫᱚ ᱵᱟᱹᱧ ᱥᱚᱝᱥᱟᱨ ᱫᱟᱲᱮᱭᱟᱜᱼᱟ᱾ ᱦᱟᱯᱮ᱾ ᱮ ᱜᱚ, ᱵᱮᱨᱮᱫ᱾ ᱦᱮᱸ, ᱚᱠᱟ ᱫᱚ? ᱰᱟᱠᱛᱟᱨ ᱠᱟᱱᱟ? ᱦᱮᱸ, ᱰᱟᱠᱛᱟᱨ ᱠᱟᱱᱟ᱾ ᱟᱪᱪᱷᱟ, ᱪᱚᱞᱚ᱾ ᱰᱟᱠᱛᱟᱨ ᱠᱷᱟᱱᱟ ᱞᱟᱝ ᱪᱟᱞᱟᱜᱼᱟ᱾ ᱛᱟᱦᱞᱮ ᱠᱤᱱ ᱜᱚᱡ ᱤᱫᱤᱭᱮᱭᱟ ᱱᱩᱭ ᱫᱚ᱾ ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ, ᱟᱢ ᱛᱷᱤᱨᱚᱜ ᱢᱮ ᱞᱚᱜᱚᱱ᱾ ᱱᱚᱜᱼᱚᱭ, ᱱᱚᱜᱼᱚᱭ ᱡᱟᱸᱜᱟ ᱴᱷᱮᱡ ᱫᱟᱠᱟ ᱩᱛᱩᱧ ᱫᱚᱦᱚ ᱠᱮᱜᱼᱟ, ᱦᱩᱭᱱᱟ? ᱫᱟᱠᱟ ᱩᱛᱩ ᱡᱚᱢ ᱢᱮ, ᱟᱨ ᱡᱩᱫᱤ ᱵᱟᱢ ᱡᱚᱢᱟ, ᱛᱚᱵᱮ ᱫᱚ ᱨᱮᱸᱜᱮᱡ ᱛᱮ ᱛᱟᱦᱮᱸ ᱠᱚᱜ ᱢᱮ᱾ ᱢᱮᱱᱠᱷᱟᱱ ᱛᱤ ᱫᱚ ᱵᱟᱹᱧ ᱨᱟᱲᱟᱭ ᱛᱟᱢᱟ᱾ ᱟᱢ ᱪᱤᱠᱟᱹᱛᱮ ᱡᱟᱸᱜᱟ ᱛᱮᱢ ᱜᱚᱦᱚᱲ ᱟᱹᱜᱩᱭᱟ ᱚᱱᱟ ᱫᱟᱠᱟ ᱩᱛᱩ, ᱤᱱᱟᱹ ᱛᱟᱭᱚᱢ ᱪᱤᱠᱟᱹᱛᱮᱢ ᱡᱚᱢᱟ, ᱚᱱᱟ ᱫᱚ ᱟᱢᱮᱢ ᱵᱟᱲᱟᱭᱟ᱾ ᱚᱸᱵᱟᱜ ᱠᱟᱛᱮᱢ ᱡᱚᱢᱟ ᱥᱮ ᱤᱠᱲᱩᱢ ᱟᱛᱮᱢ ᱡᱚᱢᱟ, ᱛᱤ ᱫᱚ ᱵᱟᱹᱧ ᱨᱟᱲᱟᱭ ᱛᱟᱢᱟ᱾ ᱦᱮᱸ ᱜᱚ᱾ ᱵᱩᱡᱷᱟᱹᱣ ᱠᱮᱜᱼᱟᱢ? ᱦᱮᱸ᱾ ᱦᱮᱸ ᱜᱚ, ᱟᱢ ᱴᱷᱮᱱ ᱱᱮᱦᱚᱨᱚᱜ ᱠᱟᱱᱟ ᱜᱚ, ᱛᱤ ᱨᱟᱲᱟ ᱠᱟᱜ ᱛᱤᱧ ᱢᱮ ᱜᱚ᱾ ᱛᱤᱧ ᱨᱟᱲᱟᱭ ᱛᱟᱢᱟ? ᱟᱹᱰᱤ ᱡᱳᱨ ᱫᱟᱠᱟ ᱨᱮᱸᱜᱮᱡ ᱠᱟᱱᱟ ᱜᱚ᱾ ᱛᱤᱧ ᱨᱟᱲᱟᱭ ᱛᱟᱢᱟ? ᱫᱟᱠᱟ ᱱᱚᱜᱼᱚᱭ ᱤᱧ ᱥᱩᱨ ᱠᱟᱣᱟᱫ ᱢᱮᱭᱟ, ᱟᱢ ᱚᱠᱟ ᱞᱮᱠᱟᱢ ᱡᱚᱢᱟ ᱡᱚᱢ ᱢᱮ, ᱟᱨ ᱵᱟᱢ ᱡᱚᱢ ᱫᱟᱲᱮᱭᱟᱜᱼᱟ, ᱡᱩᱫᱤ ᱨᱮᱸᱜᱮᱡ ᱛᱮᱢ ᱜᱩᱡᱩᱜᱼᱟ, ᱛᱚᱵᱮ ᱦᱚᱸ ᱜᱩᱡᱩᱜ ᱢᱮ᱾ ᱦᱮᱸ ᱜᱚ᱾ ᱦᱮᱸ᱾ ᱤᱧ ᱫᱩᱧ ᱜᱩᱡᱩᱜ ᱨᱮᱦᱚᱸ, ᱦᱮᱸ᱾ ᱜᱤᱫᱽᱨᱟᱹ ᱛᱟᱢ ᱫᱚᱨᱠᱟᱨ ᱥᱮ ᱵᱟᱝᱟ? ᱟᱢᱤᱧ ᱜᱚᱡ ᱜᱤᱰᱤ ᱢᱮᱠᱷᱟᱱ ᱜᱤᱫᱽᱨᱟᱹ ᱢᱟ ᱟᱢᱟᱜ ᱞᱟᱡ ᱨᱮ ᱢᱮᱱᱟᱭᱟ᱾ ᱚᱱᱟ ᱠᱷᱟᱹᱛᱤᱨ ᱩᱱᱤ ᱡᱩᱫᱤ ᱤᱧ ᱵᱟᱧᱪᱟᱣ ᱛᱮ ᱫᱚᱦᱚ ᱦᱩᱭᱟᱹᱧᱟ, ᱛᱚᱵᱮ ᱫᱚ ᱟᱢ ᱦᱚᱸᱢ ᱵᱟᱧᱪᱟᱜ ᱠᱟᱱᱟ᱾ ᱚᱱᱟ ᱠᱷᱟᱹᱛᱤᱨ ᱟᱢ ᱫᱩᱧ ᱜᱚᱡ ᱢᱮ ᱜᱮᱭᱟ, ᱟᱨ ᱟᱢ ᱜᱚᱡ ᱥᱟᱞᱟᱜ ᱛᱮ ᱡᱩᱫᱤ ᱩᱱᱤ ᱜᱩᱡᱩᱜᱼᱟ, ᱛᱚᱵᱮ ᱫᱚ ᱴᱷᱤᱠ ᱜᱮᱭᱟ, ᱛᱚᱵᱮ ᱴᱷᱤᱠ ᱜᱮᱭᱟ᱾ ᱫᱟᱭᱟ ᱢᱟᱭᱟ ᱤᱧᱟᱜ ᱵᱟᱹᱱᱩᱜᱼᱟ, ᱤᱧᱟᱜ ᱵᱟᱹᱱᱩᱜᱼᱟ᱾ ᱟᱢ ᱞᱮᱠᱟᱱ ᱪᱷᱟᱹᱯᱨᱤ ᱠᱩᱲᱤ ᱵᱟᱯᱞᱟ ᱠᱟᱛᱮᱫ ᱤᱧᱟᱜ ᱡᱤᱵᱚᱱ ᱵᱚᱨᱵᱟᱫ ᱟᱠᱟᱱᱟ᱾ ᱰᱟᱺᱜᱩᱣᱟᱹ ᱡᱚᱠᱷᱟ ᱴᱷᱤᱠ ᱜᱮᱭᱟ, ᱦᱟᱺᱰᱤ ᱵᱷᱟᱹᱴᱤ ᱨᱮᱢ ᱟᱹᱪᱩᱨ ᱵᱟᱲᱟᱜ ᱛᱟᱦᱮᱸᱜᱼᱟ, ᱧᱩᱭ ᱛᱟᱦᱮᱸᱜ ᱟᱢ, ᱪᱷᱟᱹᱯᱨᱤ ᱞᱮᱠᱟ ᱯᱮ ᱮᱱᱮᱡ ᱛᱟᱦᱮᱸᱜᱼᱟ, ᱴᱷᱤᱠ ᱜᱮᱭᱟ, ᱢᱮᱱᱠᱷᱟᱱ ᱱᱤᱛ ᱫᱚ ᱵᱟᱹᱦᱩ ᱠᱩᱲᱤ ᱠᱟᱱᱟᱢ᱾ ᱚᱱᱟ ᱟᱪᱟᱨ ᱵᱮᱵᱷᱟᱨ ᱡᱩᱫᱤᱢ ᱵᱚᱫᱚᱞ ᱠᱮᱭᱟ, ᱟᱹᱛᱩ ᱴᱚᱞᱟ ᱨᱮ ᱦᱚᱲ ᱴᱷᱮᱱ ᱤᱧ ᱨᱚᱲ ᱵᱟᱹᱧ ᱟᱸᱡᱚᱢ ᱠᱮᱭᱟ᱾ ᱫᱤᱱ ᱦᱤᱞᱳᱜ ᱠᱚ ᱨᱚᱲᱤᱧ ᱠᱟᱱᱟ, ᱟᱢ ᱵᱟᱹᱦᱩ ᱫᱚᱭ ᱵᱩᱞᱩᱜ ᱠᱟᱱᱟᱭ, ᱜᱚᱴᱟᱭ ᱜᱩᱲᱫᱟᱹᱣ ᱠᱚᱜ ᱠᱟᱱᱟᱭ, ᱤᱧᱤᱧ ᱜᱚᱜ ᱟᱹᱜᱩᱭᱮᱫ ᱢᱮᱭᱟ᱾ ᱟᱫᱚ ᱪᱮᱫ ᱤᱧ ᱪᱤᱠᱟᱹᱭᱟ ᱜᱚ? ᱚᱱᱟ ᱰᱟᱺᱜᱩᱣᱟᱹ ᱡᱚᱠᱷᱟ ᱜᱟᱜ ᱜᱮ ᱵᱟᱝ ᱪᱟᱵᱟᱜ ᱠᱟᱱ ᱛᱤᱧᱟᱹ ᱤᱧ ᱢᱟ ᱱᱤᱥᱟᱹ᱾ ᱵᱟᱝ ᱪᱟᱵᱟᱜ ᱠᱟᱱ ᱛᱟᱢᱟ ᱵᱟᱝ? ᱠᱚᱢ ᱵᱚᱭᱚᱥ ᱨᱤᱧ ᱡᱟᱶᱟᱭ ᱜᱤᱰᱤᱭᱮᱱᱟ ᱥᱮ, ᱚᱱᱟᱛᱮ ᱵᱟᱹᱧ ᱵᱟᱹᱜᱤ ᱫᱟᱲᱮᱭᱟᱜ ᱠᱟᱱᱟ ᱜᱚ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱟᱞᱚᱢ ᱵᱟᱹᱜᱤᱭᱟ, ᱛᱟᱦᱮᱸ ᱠᱚᱜ ᱢᱮ, ᱨᱮᱸᱜᱮᱡ ᱛᱮ ᱜᱩᱡᱩᱜ ᱢᱮ, ᱤᱧ ᱫᱩᱧ ᱥᱮᱱᱚᱜ ᱠᱟᱱᱟ᱾ ᱵᱟᱝᱟ ᱜᱚ, ᱵᱟᱝᱟ᱾ ᱪᱮᱫ ᱜᱤᱫᱽᱨᱟᱹᱣᱟᱜ ᱢᱮᱫᱦᱟ ᱵᱟᱝ ᱧᱮᱞ ᱥᱟᱱᱟᱭᱮᱫ ᱢᱮᱭᱟ? ᱜᱤᱫᱽᱨᱟᱹ ᱟᱢ ᱵᱟᱵᱟ ᱵᱟᱵᱟᱭ ᱦᱚᱦᱚ ᱟᱢᱟ, ᱚᱱᱟ ᱵᱟᱝ ᱟᱸᱡᱚᱢ ᱥᱟᱱᱟᱭᱮᱫ ᱢᱮᱭᱟ? ᱦᱤᱡᱩᱜ ᱢᱟᱲᱟᱝ ᱨᱮᱜᱮᱢ ᱜᱚᱡ ᱜᱤᱰᱤ ᱠᱟᱭ ᱠᱟᱱᱟ᱾ ᱴᱷᱤᱠ ᱜᱮᱭᱟ, ᱴᱷᱤᱠ ᱜᱮᱭᱟ, ᱤᱧ ᱜᱤᱫᱽᱨᱟᱹ ᱱᱚᱣᱟ ᱫᱷᱟᱹᱨᱛᱤ ᱯᱩᱨᱤ ᱛᱤᱧ ᱟᱹᱜᱩᱭᱟ, ᱢᱮᱱᱠᱷᱟᱱ ᱤᱧᱟᱹᱜ ᱠᱟᱛᱷᱟ ᱡᱩᱫᱤᱢ ᱫᱚᱦᱚᱭᱟ, ᱛᱚᱵᱮ ᱩᱱᱤ ᱥᱟᱞᱟᱜ ᱛᱮ ᱟᱢ ᱦᱚᱸ ᱵᱟᱧᱪᱟᱣ ᱤᱧ ᱫᱚᱦᱚ ᱢᱮᱭᱟ᱾ ᱟᱸᱡᱚᱢᱟᱹᱧ ᱜᱚ, ᱟᱸᱡᱚᱢᱟᱹᱧ᱾ ᱟᱸᱡᱚᱢᱟᱢ ᱛᱚ? ᱤᱧᱟᱹᱜ ᱠᱟᱛᱷᱟ ᱫᱚ ᱦᱩᱭᱩᱜ ᱠᱟᱱᱟ, ᱛᱮᱦᱮᱧ ᱠᱷᱚᱡ ᱟᱢ ᱱᱤᱥᱟᱹᱢ ᱵᱟᱹᱜᱤ ᱩᱛᱟᱹᱨᱟ᱾ ᱵᱟᱹᱜᱤᱭᱟᱢ? ᱴᱷᱤᱠ ᱜᱮᱭᱟ ᱜᱚ, ᱡᱟᱦᱟᱸ ᱞᱮᱠᱟᱢ ᱞᱟᱹᱭᱟ ᱚᱱᱠᱟ ᱜᱤᱧ ᱠᱟᱹᱢᱤᱭᱟ᱾ ᱵᱟᱹᱜᱤᱭᱟᱢ ᱛᱚ? ᱦᱚᱸ᱾ ᱚᱲᱟᱜ ᱨᱮᱱᱟᱜ ᱠᱟᱹᱢᱤ ᱠᱟᱡᱽ ᱠᱚ ᱟᱢᱮᱢ ᱠᱚᱨᱟᱣᱟ᱾ ᱦᱚᱸ᱾ ᱟᱢᱮᱢ ᱠᱚᱨᱟᱣ ᱠᱷᱟᱱ ᱤᱧ ᱠᱟᱹᱢᱤ ᱠᱩᱧ ᱥᱮᱱᱚᱜᱼᱟ᱾ ᱦᱩᱭᱱᱟ ᱛᱚ? ᱦᱚᱸ ᱜᱚ᱾ ᱦᱮᱸ? ᱴᱷᱤᱠ ᱜᱮᱭᱟ, ᱡᱚᱛᱚᱣᱟᱜ ᱤᱧ ᱟᱸᱡᱚᱢ ᱛᱟᱢᱟ, ᱡᱚᱛᱚᱣᱟᱜ ᱜᱤᱧ ᱠᱟᱹᱢᱤᱭᱟ᱾ ᱤᱱᱟᱹ ᱠᱷᱟᱱ ᱫᱚ ᱟᱢ ᱦᱚᱸ ᱵᱟᱧᱪᱟᱣ ᱤᱧ ᱫᱚᱦᱚ ᱢᱮᱭᱟ, ᱜᱤᱫᱽᱨᱟᱹ ᱦᱚᱸ ᱵᱷᱟᱹᱜᱤ ᱴᱷᱤᱠ ᱞᱟᱝ ᱟᱹᱥᱩᱞᱮᱛᱮ ᱚᱞ ᱯᱟᱲᱦᱟᱣ ᱠᱟᱛᱮ ᱫᱤᱥᱚᱢ ᱨᱮ ᱧᱩᱛᱩᱢ ᱞᱟᱝ ᱫᱚᱦᱚ ᱦᱚᱪᱚᱭᱟ᱾ ᱦᱳᱭ ᱜᱚ, ᱦᱳᱭ, ᱴᱷᱤᱠ ᱠᱟᱛᱷᱟᱢ ᱞᱟᱹᱭ ᱠᱟᱜᱼᱟ᱾ ᱦᱩᱭᱱᱟ ᱛᱚ? ᱤᱧ ᱫᱚ ᱮᱴᱟᱜ ᱰᱟᱦᱟᱨ ᱛᱤᱧ ᱛᱟᱲᱟᱢᱮᱫ ᱛᱟᱦᱮᱸᱫ ᱜᱚ, ᱴᱷᱤᱠ ᱰᱟᱦᱟᱨ ᱛᱮᱢ ᱟᱹᱜᱩ ᱟᱠᱟᱫᱤᱧᱟ, ᱱᱤᱛᱚᱜ ᱤᱧ ᱵᱩᱡᱷᱟᱹᱣ ᱧᱟᱢᱮᱫᱼᱟ ᱤᱧᱟᱹᱜ ᱱᱤᱛᱚᱜ ᱮᱢ ᱵᱩᱡᱷᱟᱹᱣ ᱧᱟᱢᱮᱫᱼᱟ? ᱴᱷᱤᱠ ᱜᱮᱭᱟ ᱛᱚᱵᱮ, ᱛᱮᱦᱮᱧ ᱠᱷᱚᱡ ᱡᱷᱚᱛᱚᱱᱟᱜ ᱵᱟᱹᱜᱤ ᱢᱮ ᱟᱨ ᱟᱯᱱᱟᱨ ᱢᱮ ᱱᱟᱣᱟ ᱰᱟᱦᱟᱨ᱾ ᱦᱳᱭ ᱜᱚ, ᱦᱳᱭ, ᱴᱷᱤᱠ ᱠᱟᱛᱷᱟᱢ ᱞᱟᱹᱭ ᱠᱟᱜᱼᱟ᱾